ᱛᱚ ᱜᱟᱛᱮ ᱠᱚ, ᱟᱨᱦᱚᱸ ᱢᱤᱫ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱛᱚ ᱭᱟᱨ ᱜᱟᱛᱮ ᱠᱚ, ᱡᱟᱦᱟᱸ ᱞᱮᱠᱟᱧ ᱵᱟᱲᱟᱭ ᱧᱟᱢ ᱟᱠᱟᱫᱼᱟ, ᱡᱟᱦᱟᱸ ᱞᱮᱠᱟᱧ ᱟᱸᱡᱚᱢ ᱟᱠᱟᱫᱼᱟ, ᱡᱮ ᱟᱹᱰᱤ ᱫᱩᱠ ᱥᱟᱞᱟᱜ ᱤᱧ ᱵᱟᱲᱟᱭ ᱦᱚᱪᱚᱭᱮᱫ ᱯᱮᱭᱟ ᱡᱮ ᱵᱟᱝᱢᱟ ᱟᱵᱚ ᱥᱚᱢᱟᱡᱽ ᱨᱮᱱ ᱜᱮ ᱠᱤᱪᱷᱩ ᱤᱥᱟᱹᱭ ᱫᱷᱚᱨᱚᱢ ᱨᱮᱱ ᱦᱚᱲ ᱡᱟᱦᱟᱸ ᱢᱮᱱᱟᱜ ᱠᱚᱣᱟ, ᱢᱤᱫᱴᱮᱡ ᱵᱟᱹᱦᱩ ᱠᱩᱲᱤ ᱦᱚᱲ ᱵᱤᱱᱛᱤ ᱵᱤᱱᱛᱤ ᱛᱮᱜᱮ ᱠᱚ ᱵᱚᱸᱜᱟ ᱛᱟᱞᱟ ᱦᱚᱪᱚ ᱠᱮᱫᱮᱭᱟ᱾ ᱦᱮᱸ ᱜᱟᱛᱮ ᱠᱚ, ᱮᱠᱵᱟᱨᱮ ᱥᱟᱹᱨᱤ ᱠᱟᱛᱷᱟ ᱠᱟᱱᱟ᱾ ᱵᱤᱱᱛᱤ ᱵᱤᱱᱛᱤ ᱛᱮ ᱵᱚᱸᱜᱟ ᱛᱟᱞᱟ ᱦᱚᱪᱚ ᱠᱮᱫᱮᱭᱟ ᱠᱚ᱾ ᱴᱷᱤᱠ ᱜᱮᱭᱟ᱾ ᱛᱚ ᱭᱟᱨ ᱜᱟᱛᱮ ᱠᱚ, ᱚᱱᱟᱜᱮ ᱯᱷᱩᱞ ᱰᱤᱴᱮᱞᱥ ᱵᱷᱟᱵᱮ ᱵᱟᱲᱟᱭ ᱞᱟᱹᱜᱤᱫ ᱛᱮ ᱟᱨ ᱯᱷᱩᱞ ᱰᱤᱴᱮᱞᱥ ᱵᱷᱟᱵᱮ ᱟᱸᱡᱚᱢ ᱞᱟᱹᱜᱤᱫ ᱛᱮ ᱱᱚᱣᱟ ᱪᱮᱱᱮᱞ ᱨᱮ ᱡᱚᱲᱟᱣ ᱛᱟᱦᱮᱱ ᱛᱟᱵᱚᱱ ᱯᱮ᱾ ᱟᱨ ᱡᱟᱦᱟᱸᱭ ᱜᱟᱛᱮ ᱠᱚᱯᱮ ᱱᱟᱣᱟ ᱜᱮ ᱠᱷᱟᱡ, ᱛᱚ ᱱᱚᱣᱟ ᱪᱮᱱᱮᱞ ᱨᱮ ᱡᱚᱲᱟᱜ ᱛᱟᱵᱚᱱ ᱯᱮ ᱟᱨ ᱵᱷᱤᱰᱤᱭᱳ ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱟᱨ ᱵᱷᱤᱰᱤᱭᱳ ᱮᱦᱚᱵ ᱠᱷᱚᱡ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱪᱚᱞᱚ ᱭᱟᱨ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱡᱟᱦᱟᱸ ᱞᱮᱠᱟ ᱵᱟᱲᱟᱭ ᱠᱟᱱᱟ, ᱡᱟᱦᱟᱸ ᱞᱮᱠᱟ ᱟᱸᱡᱚᱢ ᱠᱟᱱᱟ, ᱚᱱᱟ ᱫᱚ ᱠᱟᱱᱟ ᱡᱟᱦᱟᱸ ᱜᱷᱚᱴᱚᱱᱟ ᱨᱮᱱᱟᱜ ᱠᱟᱛᱷᱟᱧ ᱞᱟᱹᱭ ᱦᱚᱪᱚᱭᱟ ᱱᱤᱛᱚᱝ ᱱᱟᱦᱟᱜ, ᱱᱚᱣᱟ ᱜᱷᱚᱴᱚᱱᱟ ᱫᱚ ᱜᱷᱚᱴᱟᱣ ᱠᱟᱱᱟ ᱱᱟᱦᱟᱜ ᱵᱟᱝᱜᱟᱞ ᱯᱚᱱᱚᱛ ᱨᱮᱱᱟᱜ ᱵᱩᱱᱤᱭᱟᱫᱯᱩᱨ ᱰᱤᱥᱴᱨᱤᱠᱴ ᱟᱨ ᱠᱩᱥᱢᱩᱱᱰᱤ ᱛᱷᱟᱱᱟ ᱟᱨ ᱫᱚᱞᱵᱟᱲᱤ ᱟᱹᱛᱩ ᱨᱮᱱᱟᱜ ᱠᱟᱱᱟ ᱱᱚᱣᱟ ᱜᱷᱚᱴᱚᱱᱟ ᱫᱚ ᱜᱟᱛᱮ ᱠᱚ᱾ ᱦᱮᱸ ᱜᱟᱛᱮ ᱠᱚ, ᱮᱠᱵᱟᱨᱮ ᱨᱟᱭᱤᱴ ᱠᱟᱛᱷᱟ, ᱮᱠᱵᱟᱨᱮ ᱥᱟᱹᱨᱤ ᱠᱟᱛᱷᱟ ᱠᱟᱱᱟ ᱜᱟᱛᱮ ᱠᱚ᱾ ᱴᱷᱤᱠ ᱜᱮᱭᱟ, ᱛᱚ ᱤᱧ ᱞᱟᱹᱭ ᱯᱮ ᱠᱟᱱᱟ ᱟᱨ ᱢᱚᱸᱡᱽ ᱛᱮᱯᱮ ᱟᱸᱡᱚᱢᱟ, ᱢᱩᱪᱟᱹᱫ ᱫᱷᱟᱹᱨᱤᱡ ᱯᱮ ᱟᱸᱡᱚᱢᱟ, ᱛᱟᱦᱚᱞᱮ ᱠᱷᱟᱡ ᱜᱮᱯᱮ ᱵᱩᱡᱷᱟᱹᱣ ᱫᱟᱲᱮᱭᱟᱜᱼᱟ ᱡᱮ ᱵᱟᱝᱢᱟ ᱵᱚᱞᱮ ᱢᱤᱫᱴᱮᱡ ᱯᱚᱨᱤᱵᱟᱨ ᱨᱮ ᱵᱟᱨᱭᱟ ᱟᱭᱳ ᱵᱟᱵᱟ ᱠᱤᱱ ᱛᱟᱦᱮᱸ ᱠᱟᱱᱟ᱾ ᱵᱟᱨᱭᱟ ᱟᱭᱳ ᱵᱟᱵᱟ ᱠᱤᱱ ᱛᱟᱦᱮᱸ ᱠᱟᱱᱟ᱾ ᱛᱚ ᱱᱟᱦᱟᱜ ᱩᱱᱤ ᱜᱚᱜᱚ ᱡᱟᱦᱟᱸᱭ ᱛᱟᱦᱮᱸ ᱠᱟᱱᱟ, ᱯᱨᱮᱜᱱᱮᱱᱴ ᱚᱵᱚᱥᱛᱷᱟ ᱨᱮ ᱛᱟᱦᱮᱸ ᱠᱟᱱᱟ, ᱴᱷᱤᱠ ᱜᱮᱭᱟ, ᱯᱨᱮᱜᱱᱮᱱᱴ ᱢᱟᱱᱮ ᱯᱮ ᱵᱩᱡᱷᱟᱹᱣᱮᱫ ᱠᱟᱱ ᱜᱮᱭᱟ, ᱢᱟᱱᱮ ᱰᱮᱞᱤᱵᱷᱟᱨᱤ ᱚᱵᱚᱥᱛᱷᱟ ᱨᱮ ᱛᱟᱦᱮᱸ ᱠᱟᱱᱟ᱾ ᱠᱚᱢ ᱥᱮ ᱠᱚᱢ 5-6 ᱢᱟᱥ ᱨᱮᱱ ᱜᱤᱫᱽᱨᱟᱹ ᱩᱱᱤᱭᱟᱜ ᱞᱟᱡ ᱵᱷᱤᱛᱤᱨ ᱨᱮ ᱛᱟᱦᱮᱸ ᱠᱟᱱᱟ, ᱴᱷᱤᱠ ᱜᱮᱭᱟ᱾ ᱛᱚ ᱭᱟᱨ ᱜᱟᱛᱮ ᱠᱚ, ᱟᱹᱰᱤ ᱫᱩᱠ ᱥᱟᱞᱟᱜ ᱤᱧ ᱵᱟᱲᱟᱭ ᱦᱚᱪᱚᱭᱮᱫ ᱯᱮᱭᱟ, ᱛᱚ ᱩᱱᱤ ᱡᱮ ᱜᱚᱜᱚ ᱦᱚᱲ ᱡᱮ ᱯᱨᱮᱜᱱᱮᱱᱴ ᱮ ᱛᱟᱦᱮᱸ ᱠᱟᱱᱟ, ᱛᱚ ᱟᱵᱚ ᱥᱚᱢᱟᱡᱽ ᱨᱮ ᱥᱮ ᱵᱟᱝ ᱮᱴᱟᱜ ᱮᱴᱟᱜ ᱥᱚᱢᱟᱡᱽ ᱨᱮᱦᱚᱸ ᱯᱨᱮᱜᱱᱮᱱᱴ ᱚᱵᱚᱥᱛᱷᱟ ᱨᱮᱫᱚ ᱡᱮ ᱵᱚᱞᱮ ᱦᱟᱱᱟ ᱱᱟᱣᱟ ᱪᱮᱫ ᱠᱚᱪᱚ ᱡᱚᱢ ᱵᱟᱨᱚᱱ ᱛᱟᱦᱮᱱ ᱜᱮᱭᱟ, ᱴᱷᱤᱠ ᱜᱮᱭᱟ᱾ ᱛᱚ ᱡᱚᱢ ᱵᱟᱨᱚᱱ ᱛᱟᱦᱮᱱ ᱜᱮᱭᱟ᱾ ᱛᱤᱦᱤᱧ ᱚᱱᱟ ᱡᱚᱢ ᱵᱟᱨᱚᱱ ᱵᱟᱝ ᱠᱟᱠᱷᱟᱱᱟᱜ ᱛᱮ ᱩᱱᱤ ᱠᱤᱱᱛᱩ ᱡᱚᱢ ᱵᱟᱭ ᱵᱟᱨᱚᱱ ᱞᱮᱱᱟ, ᱰᱮᱞᱤᱵᱷᱟᱨᱤ ᱚᱵᱚᱥᱛᱷᱟ ᱨᱮ ᱛᱟᱦᱮᱱ ᱛᱩᱞᱩᱡ ᱱᱚᱣᱟ ᱠᱤᱱᱛᱩ ᱡᱚᱢ ᱵᱟᱭ ᱵᱟᱨᱚᱱ ᱞᱮᱱᱟ᱾ ᱚᱱᱟ ᱠᱟᱨᱚᱱᱟᱜ ᱛᱮ ᱜᱟᱛᱮ ᱠᱚ ᱟᱹᱰᱤ ᱢᱟᱨᱟᱝ ᱠᱷᱚᱛᱤ ᱦᱩᱭᱮᱱ ᱛᱟᱭᱟ᱾ ᱩᱱᱤ ᱜᱚᱜᱚ ᱦᱚᱲ ᱨᱮᱱ ᱜᱤᱫᱽᱨᱟᱹ ᱡᱟᱦᱟᱸ ᱞᱟᱡ ᱨᱮ ᱛᱟᱦᱮᱸ ᱠᱟᱱᱟ, ᱩᱱᱤ ᱜᱤᱫᱽᱨᱟᱹ ᱢᱟ ᱠᱷᱚᱛᱤ ᱢᱟ ᱦᱩᱭᱮᱱ ᱜᱮ, ᱯᱞᱟᱥ ᱩᱱᱤ ᱚᱠᱚᱭ ᱜᱚᱜᱚ ᱡᱚᱱᱟ ᱠᱟᱱᱟᱭ, ᱩᱱᱤᱭᱟᱜ ᱦᱚᱸ ᱟᱹᱰᱤ ᱢᱟᱨᱟᱝ ᱠᱷᱚᱛᱤ ᱦᱩᱭᱱᱟ᱾ ᱛᱚ ᱪᱮᱫ ᱞᱮᱠᱟᱛᱮ ᱦᱩᱭᱱᱟ, ᱥᱟᱵ ᱠᱟᱡᱟᱠ ᱠᱟᱛᱮ ᱛᱟᱦᱮᱱ ᱯᱮ ᱵᱷᱤᱰᱤᱭᱳ ᱨᱮ, ᱟᱨ ᱟᱱᱛ ᱫᱷᱟᱹᱨᱤᱡ ᱯᱮ ᱵᱷᱤᱰᱤᱭᱳ ᱯᱮ ᱧᱮᱞᱟ, ᱛᱟᱦᱚᱞᱮ ᱠᱷᱟᱡ ᱯᱮ ᱵᱩᱡᱷᱟᱹᱣ ᱫᱟᱲᱮᱭᱟᱜᱼᱟ᱾ ᱛᱚ ᱜᱟᱛᱮ ᱠᱚ, ᱱᱚᱝᱠᱟᱭᱮᱱᱟ, ᱛᱚ ᱩᱱᱤ ᱚᱱᱟ ᱡᱚᱢ ᱵᱟᱭ ᱵᱟᱨᱚᱱ ᱞᱮᱱ ᱠᱟᱨᱚᱱ ᱛᱮ ᱩᱱᱤ ᱜᱤᱫᱽᱨᱟᱹ ᱠᱤᱱᱛᱩ ᱵᱷᱤᱛᱤᱨ ᱨᱮ ᱚᱱᱟ ᱠᱤᱱᱛᱩ ᱵᱟᱭ ᱥᱟᱦᱟᱣ ᱫᱟᱲᱮᱭᱟᱫᱟ, ᱵᱟᱭ ᱥᱟᱦᱟᱣ ᱫᱟᱲᱮᱭᱟᱫᱟ᱾ ᱦᱮᱸ ᱜᱟᱛᱮ ᱠᱚ, ᱩᱱᱤ ᱡᱟᱦᱟᱸ ᱜᱤᱫᱽᱨᱟᱹ ᱞᱟᱡ ᱵᱷᱤᱛᱤᱨ ᱨᱮ ᱢᱮᱱᱟᱭᱟ, ᱩᱱᱤ ᱜᱤᱫᱽᱨᱟᱹ ᱠᱤᱱᱛᱩ ᱚᱱᱟ ᱡᱚᱢᱟᱜ ᱵᱟᱝᱜᱮ ᱥᱟᱦᱟᱣ ᱫᱟᱲᱮᱭᱟᱫᱟ᱾ ᱵᱟᱝ ᱥᱟᱦᱟᱣ ᱫᱟᱲᱮᱭᱟᱫᱟ ᱠᱟᱨᱚᱱ ᱛᱮ ᱩᱱᱤ ᱜᱤᱫᱽᱨᱟᱹ ᱡᱟᱦᱟᱸᱭ ᱛᱟᱦᱮᱸ ᱠᱟᱱᱟ, ᱚᱱᱟ ᱞᱟᱡ ᱵᱷᱤᱛᱤᱨ ᱨᱮᱜᱮ, ᱞᱟᱡ ᱛᱟᱞᱟ ᱨᱮᱜᱮ ᱩᱱᱤ ᱠᱤᱱᱛᱩ ᱜᱮ ᱵᱚᱸᱜᱟ ᱛᱟᱞᱟᱭᱮᱱᱟ, ᱩᱱᱤ ᱡᱟᱦᱟᱸ ᱜᱤᱫᱽᱨᱟᱹᱭ ᱛᱟᱦᱮᱸ ᱠᱟᱱᱟ᱾ ᱢᱮᱱᱠᱷᱟᱱ ᱜᱟᱛᱮ ᱠᱚ, ᱠᱟᱛᱷᱟ ᱫᱚ ᱱᱚᱣᱟ ᱠᱟᱱᱟ, ᱞᱟᱹᱴᱩ ᱠᱟᱛᱷᱟ ᱫᱚ ᱱᱚᱣᱟ ᱠᱟᱱᱟ ᱜᱟᱛᱮ ᱠᱚ, ᱡᱮ ᱵᱚᱞᱮ ᱩᱱᱤ ᱜᱤᱫᱽᱨᱟᱹ ᱡᱟᱦᱟᱸᱭ ᱵᱚᱸᱜᱟ ᱛᱟᱞᱟ ᱟᱠᱟᱱ ᱛᱟᱦᱮᱱᱟ ᱱᱟᱦᱟᱜ ᱩᱱᱤ, ᱛᱚ ᱩᱱᱤ ᱨᱮᱱ ᱟᱭᱳ ᱵᱟᱵᱟ ᱡᱮᱴᱟ ᱢᱮᱱᱟᱜ ᱠᱤᱱᱟ, ᱛᱚ ᱩᱱᱠᱤᱱ ᱫᱚ ᱵᱟᱹᱠᱤᱱ ᱵᱟᱲᱟᱭ ᱠᱟᱱ ᱛᱟᱦᱮᱱᱟ᱾ ᱱᱚᱣᱟ ᱫᱚ ᱮᱠᱵᱟᱨᱮ ᱦᱟᱹᱠᱤᱠᱟᱛ ᱠᱟᱛᱷᱟ ᱠᱟᱱᱟ, ᱱᱚᱣᱟ ᱫᱚ ᱠᱳᱱᱳ ᱜᱚᱞᱯᱚ ᱫᱚ ᱵᱟᱝ ᱠᱟᱱᱟ ᱜᱟᱛᱮ ᱠᱚ, ᱱᱚᱣᱟ ᱫᱚ ᱮᱠᱵᱟᱨ ᱨᱤᱭᱮᱞ ᱠᱟᱛᱷᱟ ᱠᱟᱱᱟ᱾ ᱛᱚ ᱩᱱᱤ ᱜᱤᱫᱽᱨᱟᱹ ᱞᱟᱡ ᱵᱷᱤᱛᱨᱤ ᱨᱮ ᱵᱚᱸᱜᱟ ᱛᱟᱞᱟ ᱠᱟᱛᱮ ᱩᱱᱤ ᱟᱭᱳ ᱵᱟᱵᱟ ᱡᱟᱦᱟᱸ ᱢᱮᱱᱟᱜ ᱠᱤᱱᱟ, ᱩᱱᱠᱤᱱ ᱫᱚ ᱵᱟᱹᱠᱤᱱ ᱵᱟᱲᱟᱭ ᱠᱟᱱ ᱛᱟᱦᱮᱱᱟ᱾ ᱱᱟᱦᱟᱜ ᱩᱱᱠᱤᱱ ᱫᱚ ᱟᱭᱳ ᱵᱟᱵᱟ ᱡᱟᱦᱟᱸ ᱠᱟᱱᱟ ᱠᱤᱱ, ᱱᱩᱠᱤᱱ ᱱᱟᱦᱟᱜ, ᱱᱩᱠᱤᱱ ᱫᱚ ᱠᱷᱨᱤᱥᱴᱟᱱ ᱫᱷᱚᱨᱚᱢ ᱨᱮᱱ ᱠᱟᱱᱟ ᱠᱤᱱ ᱱᱟᱦᱟᱜ᱾ ᱟᱵᱚ ᱥᱟᱱᱛᱟᱲ ᱠᱟᱱ ᱜᱮᱭᱟ ᱠᱤᱱ, ᱢᱮᱱᱠᱷᱟᱱ ᱩᱱᱠᱤᱱ ᱫᱚ ᱟᱹᱠᱤᱱᱟᱜ ᱫᱷᱚᱨᱚᱢ ᱠᱤᱱ ᱯᱟᱞᱴᱟᱣ ᱠᱟᱜᱼᱟ᱾ ᱞᱟᱦᱟ ᱫᱚ ᱵᱤᱫᱤᱱ ᱠᱤᱱ ᱛᱟᱦᱮᱸ ᱠᱟᱱᱟ, ᱱᱤᱛᱚᱝ ᱫᱚ ᱠᱷᱨᱤᱥᱴᱟᱱ ᱞᱮᱱᱟ ᱠᱤᱱ, ᱴᱷᱤᱠ ᱜᱮᱭᱟ᱾ ᱛᱚ ᱭᱟᱨ ᱜᱟᱛᱮ ᱠᱚ, ᱡᱟᱦᱟᱸ ᱞᱮᱠᱟ ᱵᱟᱲᱟᱭ ᱠᱟᱱᱟ, ᱡᱚᱠᱷᱚᱱ ᱠᱷᱟᱡ ᱜᱮ ᱩᱱᱤ ᱜᱤᱫᱽᱨᱟᱹ ᱵᱟᱹᱲᱤᱡ ᱮᱱᱟ, ᱡᱚᱠᱷᱚᱱ ᱠᱷᱟᱡ ᱜᱮ ᱞᱟᱡ ᱵᱷᱤᱛᱨᱤ ᱨᱮ ᱵᱚᱸᱜᱟ ᱛᱟᱞᱟᱭᱮᱱᱟ, ᱛᱚᱠᱷᱚᱱ ᱠᱷᱟᱡ ᱜᱮ ᱱᱩᱭ ᱡᱟᱦᱟᱸ ᱜᱚᱜᱚ ᱦᱚᱲ, ᱩᱱᱤ ᱜᱚᱜᱚ ᱦᱚᱲ ᱠᱤᱱᱛᱩ ᱞᱟᱡ ᱨᱮ ᱦᱟᱹᱥᱩ ᱮᱦᱚᱵ ᱟᱫᱮᱭᱟ᱾ ᱵᱟᱹᱭ ᱵᱟᱹᱭ ᱛᱮ, ᱵᱟᱹᱭ ᱵᱟᱹᱭ ᱛᱮ, ᱢᱤᱫ ᱫᱚᱢ ᱨᱮᱫᱚ ᱵᱟᱝᱟ, ᱵᱟᱹᱭ ᱵᱟᱹᱭ ᱛᱮ, ᱵᱟᱹᱭ ᱵᱟᱹᱭ ᱛᱮ, ᱵᱟᱹᱭ ᱵᱟᱹᱭ ᱛᱮ ᱱᱚᱝᱠᱟ ᱦᱟᱹᱥᱩ ᱮᱦᱚᱵ ᱤᱫᱤᱭᱮᱫᱮᱭᱟ᱾ ᱡᱮᱦᱮᱛᱩ ᱢᱤᱫᱴᱮᱡ ᱢᱚᱡᱽ ᱡᱤᱱᱤᱥ ᱡᱩᱫᱤ ᱵᱷᱤᱛᱨᱤ ᱨᱮ ᱵᱟᱹᱲᱤᱡ ᱞᱮᱱᱠᱷᱟᱡ, ᱛᱟᱦᱚᱞᱮ ᱢᱟ ᱱᱤᱥᱪᱚᱭ ᱦᱟᱹᱥᱩ ᱜᱮᱭᱟ ᱞᱟᱡ ᱢᱟ᱾ ᱚᱱᱠᱟ ᱜᱮ ᱫᱷᱤᱨᱮ ᱫᱷᱤᱨᱮ, ᱫᱷᱤᱨᱮ ᱫᱷᱤᱨᱮ ᱯᱨᱚᱛᱤᱫᱤᱱ ᱞᱮᱠᱟ ᱞᱟᱡ ᱦᱟᱹᱥᱩ ᱮᱦᱚᱵ ᱠᱮᱫᱮᱭᱟ᱾ ᱛᱟᱨᱯᱚᱨ ᱞᱟᱡ ᱦᱟᱹᱥᱩ ᱦᱟᱹᱥᱩ ᱛᱮ ᱢᱤᱫ ᱫᱤᱱ ᱧᱤᱫᱟᱹ ᱫᱚ ᱦᱚᱴᱟᱛ ᱠᱚᱨᱮ ᱛᱮ ᱢᱟᱱᱮ ᱟᱹᱰᱤ ᱵᱟᱹᱲᱛᱤ ᱦᱟᱹᱥᱩ ᱠᱮᱫᱮᱭᱟ, ᱟᱹᱰᱤ ᱵᱟᱹᱲᱛᱤ, ᱦᱤᱥᱟᱹᱵ ᱵᱟᱨᱦᱮ ᱵᱟᱹᱲᱛᱤ ᱦᱟᱹᱥᱩ ᱠᱮᱫᱮᱭᱟ, ᱡᱮ ᱵᱚᱞᱮ ᱵᱟᱝ ᱥᱟᱦᱟᱜ ᱞᱮᱠᱟ᱾ ᱟᱨ ᱩᱱᱤ ᱚᱠᱚᱭ ᱡᱟᱦᱟᱸᱭ ᱵᱟᱵᱟ ᱦᱚᱲ, ᱩᱱᱤ ᱨᱮᱱ ᱵᱟᱵᱟ ᱦᱚᱲ ᱡᱟᱦᱟᱸᱭ ᱠᱟᱱᱟᱭ, ᱛᱚ ᱩᱱᱤ ᱵᱟᱵᱟ ᱦᱚᱲ ᱫᱚ ᱪᱮᱫ ᱪᱤᱠᱟ ᱠᱮᱫᱟ? ᱩᱱᱤ ᱵᱟᱵᱟ ᱦᱚᱲ ᱫᱚ ᱟᱡ ᱨᱮᱱ ᱟᱥᱮ ᱯᱟᱥᱮ ᱚᱲᱟᱜ ᱨᱮᱱ ᱡᱮᱜᱩᱞᱟ ᱢᱮᱱᱟᱜ ᱠᱚᱣᱟ, ᱤᱥᱟᱹᱭ ᱫᱷᱚᱨᱚᱢ ᱨᱮᱱ ᱦᱚᱲ ᱡᱟᱦᱟᱸ ᱢᱮᱱᱟᱜ ᱠᱚᱣᱟ, ᱛᱚ ᱤᱥᱟᱹᱭ ᱫᱷᱚᱨᱚᱢ ᱨᱮᱱ ᱦᱚᱲ ᱦᱚᱦᱚ ᱡᱟᱣᱨᱟ ᱠᱟᱛᱮ ᱩᱱᱤ ᱡᱟᱦᱟᱸ ᱟᱡ ᱨᱮᱱ ᱵᱟᱹᱦᱩ ᱵᱟᱠᱷᱨᱟ, ᱜᱚᱜᱚ ᱵᱟᱠᱷᱨᱟ, ᱟᱡ ᱨᱮᱱ ᱵᱟᱹᱦᱩ ᱠᱩᱲᱤ ᱵᱟᱠᱷᱨᱟ ᱵᱤᱱᱛᱤ ᱵᱟᱠᱷᱮᱲ ᱞᱟᱹᱜᱤᱫ ᱛᱮ ᱚᱱᱟ ᱜᱤᱨᱡᱟᱹ ᱚᱲᱟᱜ ᱠᱚ ᱪᱟᱞᱟᱣ ᱮᱱᱟ, ᱥᱮ ᱚᱲᱟᱜ ᱠᱚᱨᱮ ᱦᱚᱸᱠᱚ ᱵᱤᱱᱛᱤ ᱠᱮᱫᱟ᱾ ᱵᱤᱱᱛᱤ ᱠᱮᱫᱟ ᱠᱚ ᱡᱮ, ᱵᱤᱱᱛᱤ ᱫᱟᱠᱚ ᱱᱚᱣᱟ ᱜᱮ, ᱡᱮ ᱠᱚᱭ ᱡᱚᱝᱟᱜ ᱠᱟᱱᱟ ᱠᱚ ᱱᱚᱣᱟ ᱜᱮ, ᱡᱮ ᱢᱟ ᱤᱥᱚᱨ, ᱢᱟ ᱡᱤᱥᱩ ᱵᱟᱵᱟ, ᱱᱩᱭ ᱡᱟᱦᱟᱸ ᱟᱞᱮ ᱨᱮᱱ ᱨᱩᱜᱤ ᱢᱮᱱᱟᱭᱟ, ᱛᱚ ᱱᱩᱭ ᱢᱚᱡᱽ ᱠᱟᱭ ᱛᱟᱞᱮ ᱯᱮ, ᱴᱷᱤᱠ ᱜᱮᱭᱟ᱾ ᱛᱚ ᱮᱨ ᱜᱟᱛᱮ ᱠᱚ, ᱚᱱᱟᱜᱤᱧ ᱢᱮᱱᱟ, ᱛᱚ ᱦᱚᱲᱢᱚ ᱨᱮ ᱡᱩᱫᱤ ᱵᱤᱢᱟᱨ ᱛᱟᱦᱮᱱ ᱠᱷᱟᱡ, ᱚᱱᱟ ᱫᱚ ᱤᱥᱚᱨ ᱦᱚᱸᱭ ᱪᱤᱠᱟᱭᱟ ᱥᱮ ᱪᱟᱸᱫᱚ ᱵᱚᱸᱜᱟ ᱦᱚᱸᱭ ᱪᱤᱠᱟᱭᱟ᱾ ᱟᱵᱚᱣᱟᱜ ᱦᱚᱲᱢᱚ ᱨᱮ ᱡᱩᱫᱤ ᱡᱟᱦᱟᱱ ᱵᱤᱢᱟᱨ ᱛᱟᱦᱮᱱ ᱠᱷᱟᱡ, ᱡᱟᱦᱟᱱᱟᱜ ᱚᱥᱩᱵᱤᱫᱷᱟ ᱦᱩᱭ ᱞᱮᱱᱠᱷᱟᱱ ᱦᱚᱲᱢᱚ ᱨᱮ, ᱛᱚ ᱚᱱᱟ ᱞᱟᱹᱜᱤᱫ ᱛᱮ ᱰᱟᱠᱛᱟᱨ ᱢᱮᱱᱟᱜ ᱠᱚᱣᱟ᱾ ᱢᱟ ᱜᱩᱱᱟᱹᱱᱚᱜ ᱯᱮ ᱱᱟᱦᱟᱜ, ᱩᱱᱤ ᱦᱚᱲ, ᱵᱟᱵᱟ ᱦᱚᱲ ᱡᱟᱦᱟᱸ ᱟᱸᱡᱚᱢ ᱠᱮᱫ ᱡᱟᱦᱟᱸ ᱞᱮᱠᱟ, ᱛᱚ ᱩᱱᱤ ᱵᱟᱵᱟ ᱦᱚᱲ ᱡᱮ ᱦᱚᱥᱯᱤᱴᱟᱞ ᱤᱫᱤ ᱵᱟᱝ ᱠᱟᱛᱮ ᱩᱱᱤ ᱫᱚ ᱜᱤᱨᱡᱟᱹ ᱚᱲᱟᱜ ᱨᱮ ᱥᱮ ᱚᱲᱟᱜ ᱨᱮ ᱵᱤᱱᱛᱤ ᱵᱟᱠᱷᱮᱬ ᱮ ᱪᱟᱹᱞᱩ ᱠᱮᱫᱟ᱾ ᱩᱱᱤ ᱜᱚᱡᱚᱜ ᱞᱮᱠᱟ ᱨᱟᱜ ᱫᱟᱭ, ᱯᱷᱟᱸᱫᱟᱭ ᱫᱟᱭ, ᱨᱟᱜ ᱫᱟᱭ, ᱯᱷᱟᱸᱫᱟᱭ ᱫᱟᱭ, ᱫᱟᱭᱟ ᱜᱮ᱾ ᱢᱟᱱᱮ ᱟᱹᱰᱤ ᱫᱩᱠ ᱥᱟᱞᱟᱜ ᱤᱧ ᱵᱟᱲᱟᱭ ᱦᱚᱪᱚᱭᱮᱫ ᱯᱮ ᱜᱟᱛᱮ ᱠᱚ, ᱱᱚᱣᱟ ᱮᱢᱚᱱ ᱜᱮ ᱜᱷᱚᱴᱚᱱᱟ ᱠᱟᱱᱟ, ᱢᱟᱱᱮ ᱤᱧ ᱦᱚᱸ ᱢᱟᱱᱮ ᱡᱚᱠᱷᱚᱱ ᱠᱚ ᱞᱟᱹᱭ ᱟᱹᱫᱤᱧᱟ ᱛᱚᱠᱷᱚᱱ ᱠᱷᱟᱡ ᱜᱮ ᱢᱟᱱᱮ ᱤᱧᱟᱹᱜ ᱡᱤᱣᱤ ᱜᱮ ᱪᱚᱢᱠᱟᱣ ᱨᱟᱠᱟᱵ ᱮᱱᱟ ᱱᱚᱝᱠᱟ᱾ ᱢᱟᱱᱮ ᱤᱧ ᱜᱮ ᱟᱹᱰᱤ ᱡᱩᱫᱟᱹᱧ ᱵᱩᱡᱷᱟᱹᱣ ᱠᱮᱫᱟ᱾ ᱠᱟᱨᱚᱱ ᱪᱮᱫᱟᱜ, ᱯᱷᱟᱸᱫᱟ ᱯᱷᱟᱸᱫᱟ ᱛᱮ ᱢᱤᱫᱴᱮᱡ ᱜᱚᱜᱚ ᱦᱚᱲ ᱢᱟᱱᱮ ᱵᱚᱸᱜᱟ ᱛᱟᱞᱟ ᱫᱚ ᱟᱹᱰᱤ ᱢᱟᱨᱟᱝ ᱢᱟᱱᱮ ᱫᱩᱠ ᱨᱮᱱᱟᱜ ᱠᱟᱛᱷᱟ ᱠᱟᱱᱟ᱾ ᱵᱩᱡᱷᱟᱹᱣ ᱫᱟᱲᱮᱭᱟᱜ ᱠᱟᱱ ᱜᱮᱭᱟ ᱯᱮ ᱦᱚᱸ᱾ ᱢᱟᱱᱮ ᱦᱚᱲ ᱛᱟᱦᱮᱱ ᱛᱩᱞᱩᱡ, ᱧᱮᱧᱮᱞ ᱢᱮᱫ ᱛᱩᱞᱩᱡ, ᱛᱮᱦᱮᱧ ᱵᱤᱱᱛᱤ ᱵᱤᱱᱛᱤ ᱛᱮ, ᱵᱟᱠᱷᱮᱬ ᱵᱟᱠᱷᱮᱬ ᱛᱮ, ᱤᱥᱚᱨ ᱵᱟᱵᱟ ᱴᱷᱮᱱ ᱯᱨᱟᱨᱛᱷᱚᱱᱟ ᱯᱨᱟᱨᱛᱷᱚᱱᱟ ᱛᱮ ᱩᱱᱤ ᱠᱤᱱᱛᱩ ᱠᱚ ᱵᱚᱸᱜᱟ ᱛᱟᱞᱟ ᱦᱚᱪᱚ ᱠᱮᱫᱮᱭᱟ᱾ ᱤᱱᱟᱹᱜ ᱠᱟᱹᱣᱢᱟᱹᱣ ᱫᱟ, ᱤᱱᱟᱹᱜ ᱠᱟᱹᱣᱢᱟᱹᱣ ᱫᱟ, ᱵᱟᱝᱢᱟ ᱱᱚᱝᱠᱟ ᱟᱸᱡᱚᱢᱚᱜ ᱠᱟᱱᱟ, ᱩᱱᱟᱹᱜ ᱠᱟᱹᱣᱢᱟᱹᱣ ᱫᱟ, ᱟᱥᱮ ᱯᱟᱥᱮ ᱴᱚᱞᱟ, ᱚᱱᱮ ᱠᱚ ᱢᱮᱱ ᱠᱟᱜ ᱜᱚᱴᱟ ᱟᱹᱛᱩ ᱞᱮᱠᱟ, ᱟᱹᱛᱩ ᱨᱮᱱ ᱦᱚᱲ ᱞᱮᱠᱟ ᱠᱚ ᱟᱸᱡᱚᱢ ᱮᱫᱟ, ᱵᱟᱝᱢᱟ ᱵᱚᱞᱮ ᱚᱢᱩᱠ ᱡᱟᱭᱜᱟ ᱠᱷᱚᱱ ᱱᱚᱝᱠᱟ ᱠᱟᱹᱣᱢᱟᱹᱣ ᱟᱸᱡᱚᱢ ᱦᱤᱡᱩᱜ ᱠᱟᱱᱟ, ᱱᱚᱝᱠᱟ ᱞᱟᱹᱭᱛᱮ ᱡᱟ ᱠᱟᱛᱮ ᱠᱚ ᱞᱟᱹᱭ ᱠᱟᱣᱫᱤᱧᱟ, ᱟᱨ ᱚᱱᱟ ᱦᱤᱥᱟᱹᱵ ᱛᱮᱜᱮ ᱤᱧ ᱫᱚᱧ ᱞᱟᱹᱭ ᱮᱫᱟ ᱜᱟᱛᱮ ᱠᱚ᱾ ᱛᱚ ᱭᱟᱨ ᱜᱟᱛᱮ ᱠᱚ, ᱟᱹᱰᱤ ᱫᱩᱠ ᱨᱮᱱᱟᱜ ᱠᱟᱛᱷᱟ ᱠᱟᱱᱟ᱾ ᱛᱚ ᱭᱟᱨ ᱜᱟᱛᱮ ᱠᱚ, ᱯᱷᱟᱭᱱᱟᱞᱤ ᱠᱟᱛᱷᱟ ᱵᱟᱛᱨᱟ ᱯᱮ ᱟᱸᱡᱚᱢ ᱠᱮᱫ ᱛᱟᱵᱚᱱᱟ, ᱟᱸᱡᱚᱢ ᱠᱟᱛᱮ ᱟᱯᱮᱭᱟᱜ ᱚᱯᱤᱱᱤᱭᱚᱱ ᱪᱮᱫ ᱛᱟᱦᱮᱱᱟ ᱱᱟᱦᱟᱜ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ᱾ ᱠᱟᱨᱚᱱ ᱱᱚᱜᱼᱚ ᱱᱚᱝᱠᱟ ᱟᱹᱰᱤ ᱜᱟᱱ ᱮᱱᱛᱮ ᱵᱤᱱᱛᱤ ᱵᱟᱠᱷᱮᱬ ᱪᱮᱛᱟᱱ ᱨᱮᱦᱚᱸ ᱵᱷᱚᱨᱥᱟ ᱫᱚ ᱟᱞᱚᱵᱚᱱ ᱛᱟᱦᱮᱱ ᱢᱟ᱾ ᱠᱟᱨᱚᱱ ᱪᱮᱫᱟᱜ ᱥᱮ ᱟᱵᱚᱨᱮᱱ ᱦᱚᱲᱢᱚ ᱨᱮᱱ ᱨᱟᱱ ᱫᱚ, ᱦᱚᱲᱢᱚ ᱨᱮᱱᱟᱜ ᱨᱟᱱ ᱫᱚ ᱠᱟᱱᱟ ᱦᱚᱥᱯᱤᱴᱟᱞ ᱨᱮ ᱧᱟᱢᱚᱜᱚᱜᱼᱟ ᱨᱟᱱ ᱛᱮ, ᱦᱚᱲᱢᱚ ᱨᱮᱱᱟᱜ ᱨᱟᱱ ᱫᱚ ᱴᱮᱵᱞᱮᱴ ᱟᱨ ᱤᱧᱡᱮᱠᱥᱚᱱ ᱠᱟᱱ ᱜᱮᱭᱟ᱾ ᱴᱷᱤᱠ ᱜᱮᱭᱟ ᱜᱟᱛᱮ ᱠᱚ, ᱦᱚᱲᱢᱚ ᱨᱮᱱᱟᱜ ᱨᱟᱱ ᱫᱚ ᱴᱮᱵᱞᱮᱴ ᱟᱨ ᱤᱧᱡᱮᱠᱥᱚᱱ ᱠᱟᱱ ᱜᱮᱭᱟ ᱜᱟᱛᱮ ᱠᱚ᱾ ᱤᱱᱟᱹᱜ ᱜᱟᱱ ᱦᱚᱸ ᱟᱸᱫᱷᱟ ᱯᱟᱹᱛᱭᱟᱹᱣ ᱨᱮ ᱵᱟᱵᱚᱱ ᱛᱟᱦᱮᱱ ᱢᱟ᱾ ᱠᱟᱨᱚᱱ ᱪᱮᱫᱟᱜ ᱥᱮ ᱟᱸᱫᱷᱟ ᱯᱟᱹᱛᱭᱟᱹᱣ ᱠᱟᱠᱷᱟᱱᱟᱜ ᱛᱮ ᱱᱩᱭ ᱡᱟᱦᱟᱸ ᱵᱟᱹᱦᱩ ᱠᱩᱲᱤ ᱡᱟᱦᱟᱸ ᱞᱮᱠᱟᱧ ᱟᱸᱡᱚᱢ ᱠᱮᱫᱟ, ᱱᱩᱭ ᱵᱚᱸᱜᱟ ᱧᱮᱞ ᱧᱮᱞ ᱛᱩᱞᱩᱡ ᱠᱚ ᱵᱚᱸᱜᱟ ᱛᱟᱞᱟ ᱦᱚᱪᱚ ᱠᱮᱫᱮᱭᱟ᱾ ᱴᱷᱤᱠ ᱜᱮᱭᱟ, ᱛᱚ ᱤᱧ ᱫᱚ ᱚᱱᱟᱜᱤᱧ ᱢᱮᱱᱟ, ᱤᱧ ᱥᱮᱫ ᱠᱷᱚᱱ ᱚᱯᱤᱱᱤᱭᱚᱱ ᱫᱚ ᱱᱚᱣᱟ ᱜᱮ ᱡᱮ ᱵᱚᱞᱮ ᱯᱟᱹᱛᱭᱟᱹᱣ ᱫᱚ ᱯᱟᱹᱛᱭᱟᱹᱣ ᱜᱮ, ᱯᱟᱹᱛᱭᱟᱹᱣ ᱞᱮᱠᱟ ᱜᱮ, ᱢᱟᱱᱮ ᱟᱢ ᱵᱤᱱᱛᱤ ᱵᱟᱠᱷᱮᱬ ᱦᱚᱸ ᱪᱟᱹᱞᱩ ᱠᱟᱛᱟᱢ ᱟᱨ ᱨᱟᱱ ᱨᱮᱦᱮᱫ ᱦᱚᱸ ᱪᱟᱹᱞᱩ ᱠᱟᱛᱟᱢ᱾ ᱟᱢ ᱫᱚ ᱢᱤᱫᱴᱮᱡ ᱵᱷᱚᱨᱥᱟ ᱨᱮᱜᱮᱢ ᱛᱟᱦᱮᱱᱟ, ᱢᱤᱫ ᱥᱮᱫ ᱠᱷᱚᱡ ᱛᱮᱫᱚ ᱵᱟᱝ ᱦᱩᱭᱩᱜᱚᱜᱼᱟ᱾ ᱟᱢ ᱠᱷᱟᱹᱞᱤ ᱨᱟᱱ ᱢᱚᱛᱚᱢ ᱡᱚᱢ ᱦᱚᱪᱚᱭᱮᱭᱟ ᱨᱳᱜᱤ, ᱨᱟᱱ ᱢᱚᱛᱚ ᱡᱚᱢ ᱠᱟᱛᱮ ᱨᱮᱦᱚᱸ ᱵᱟᱝ ᱦᱩᱭᱩᱜᱚᱜᱼᱟ᱾ ᱟᱨ ᱚᱡᱷᱟ ᱜᱩᱨᱩ ᱴᱷᱮᱡ ᱥᱮ ᱵᱤᱱᱛᱤ ᱵᱟᱠᱷᱮᱬ ᱵᱷᱚᱨᱥᱟ ᱛᱮ ᱨᱳᱜᱤᱢ ᱫᱚᱦᱚ ᱠᱟᱭᱟ, ᱚᱱᱠᱟ ᱛᱮᱦᱚᱸ ᱵᱟᱝ ᱦᱩᱭᱩᱜᱚᱜᱼᱟ᱾ ᱵᱟᱱᱟᱨ ᱥᱮᱫ ᱠᱷᱚᱡ ᱧᱮᱞ ᱦᱩᱭᱩᱜᱚᱜᱼᱟ᱾ ᱛᱚ ᱤᱱᱟᱹᱜ ᱜᱟᱱ ᱫᱚ ᱛᱷᱚᱲᱟ ᱜᱟᱱ ᱫᱚ ᱵᱚᱦᱚᱜ ᱠᱷᱟᱴᱟᱣ ᱠᱟᱛᱮ, ᱫᱤᱢᱟᱜᱽ ᱠᱷᱟᱴᱟᱣ ᱠᱟᱛᱮ ᱵᱚᱱ ᱠᱟᱹᱢᱤᱭᱟ ᱜᱟᱛᱮ ᱠᱚ, ᱱᱩᱱᱟᱹᱜ ᱜᱟᱱ ᱫᱚ ᱵᱟᱵᱚᱱ ᱰᱷᱤᱞᱟᱹᱜᱼᱟ᱾ ᱴᱷᱤᱠ ᱜᱮᱭᱟ? ᱛᱚ ᱭᱟᱨ ᱜᱟᱛᱮ ᱠᱚ, ᱱᱚᱣᱟ ᱨᱮᱱᱟᱜ ᱚᱯᱤᱱᱤᱭᱚᱱ ᱟᱯᱮᱭᱟᱜ ᱪᱮᱫ ᱛᱟᱦᱮᱱᱟ ᱱᱟᱦᱟᱜ, ᱤᱧ ᱚᱵᱚᱥᱥᱳᱭ ᱯᱮ ᱵᱟᱲᱟᱭ ᱦᱚᱪᱚᱧᱟ ᱜᱟᱛᱮ ᱠᱚ, ᱟᱨ ᱤᱱᱛᱮᱡᱟᱨ ᱨᱮᱧ ᱛᱟᱦᱮᱸᱭᱮᱱᱟ, ᱟᱨ ᱚᱱᱟ ᱨᱮᱱᱟᱜ ᱨᱤᱯᱞᱟᱭ ᱤᱧ ᱚᱵᱚᱥᱥᱳᱭ ᱤᱧ ᱮᱢᱟ ᱨᱩᱣᱟᱹᱲ ᱯᱮᱭᱟ᱾ ᱴᱷᱤᱠ ᱜᱮᱭᱟ? ᱪᱚᱞᱚ ᱭᱟᱨ ᱜᱟᱛᱮ ᱠᱚ, ᱛᱮᱦᱮᱧ ᱵᱷᱤᱰᱤᱭᱳ ᱫᱚ ᱱᱚᱰᱮ ᱜᱮ ᱢᱩᱪᱟᱹᱫ ᱫᱟ, ᱟᱨ ᱱᱮᱠᱥᱴ ᱨᱮᱵᱚᱱ ᱧᱟᱯᱟᱢᱟ᱾ ᱢᱟ ᱛᱟᱦᱚᱞᱮ ᱱᱤᱭᱟᱹ ᱢᱮᱱ ᱠᱟᱛᱮ ᱜᱮ ᱡᱚᱦᱟᱨ᱾